ᱯᱚᱨᱮ ᱵᱳᱭᱫᱚᱱᱟᱛᱷ ᱵᱮᱥᱨᱟ ᱮᱵᱚᱝ ᱥᱩᱱᱟ ᱦᱮᱢᱵᱨᱚᱢ᱾ ᱡᱮᱜᱮᱛ ᱟᱹᱫᱤᱵᱟᱹᱥᱤ ᱢᱟᱦᱟ ᱞᱟᱥᱟᱲᱦᱮᱫ ᱛᱮ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱟᱭᱢᱟ ᱩᱛᱱᱟᱹᱣ ᱞᱮᱠᱟᱱᱟᱜ ᱯᱟᱱᱛᱷᱟ ᱨᱮᱭᱟᱜ ᱥᱩᱵᱤᱫᱷᱟᱭ ᱮᱢ ᱪᱟᱞ ᱠᱮᱫᱟ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱟᱛᱳ ᱚᱲᱟᱜ ᱨᱮᱱ ᱮᱱᱮᱡ ᱥᱮᱨᱮᱧ ᱨᱩᱥᱤᱠᱟ ᱴᱷᱮᱱ ᱠᱷᱚᱱ ᱮᱦᱚᱵ ᱠᱟᱛᱮ ᱥᱠᱩᱞ, ᱠᱚᱞᱮᱡᱽ, ᱵᱤᱨᱫᱟᱹᱜᱟᱲ ᱨᱮᱱ ᱯᱟᱹᱴᱷᱩᱣᱟᱹ ᱠᱚᱣᱟᱜ ᱛᱤ ᱨᱮᱦᱚᱸ ᱴᱟᱢᱟᱠ ᱛᱩᱢᱫᱟᱹᱜ ᱮ ᱮᱢ ᱪᱟᱞ ᱟᱠᱟᱫᱟ᱾ ᱚᱱᱟᱛᱮ ᱦᱚᱲ ᱦᱚᱯᱚᱱ ᱟᱹᱰᱤ ᱠᱩᱥᱤ ᱨᱟᱹᱥᱠᱟᱹ ᱨᱮ ᱢᱮᱱᱟᱜ ᱟᱠᱟᱫ ᱠᱚᱣᱟ᱾ ᱛᱚᱵᱮ ᱟᱹᱰᱤ ᱜᱮ ᱢᱚᱱ ᱨᱮ ᱫᱩᱠ ᱵᱩᱡᱷᱟᱹᱣ ᱮᱱᱟ ᱡᱚᱠᱷᱚᱱ ᱢᱩᱠᱷᱭᱚᱢᱚᱱᱛᱨᱤ ᱵᱟᱝᱞᱟ ᱯᱟᱹᱨᱥᱤ ᱱᱤᱥᱲᱟᱹᱣ ᱵᱤᱨᱩᱫᱷ ᱛᱮ ᱡᱩᱢᱤᱫ ᱛᱮ ᱦᱩᱞᱥᱟᱹᱭ ᱮ ᱥᱟᱯᱲᱟᱣ ᱞᱮᱫᱟ᱾ ᱚᱱᱠᱟᱱ ᱚᱠᱛᱚ ᱨᱮᱜᱮ ᱥᱟᱱᱛᱟᱲᱤ ᱯᱟᱹᱨᱥᱤ ᱪᱮᱛᱟᱱ ᱚᱱᱚᱬᱦᱮ ᱨᱮᱭᱟᱜ ᱠᱷᱚᱵᱚᱨ ᱧᱟᱢ ᱟᱠᱟᱱᱟ᱾ ᱵᱟᱲᱟᱭ ᱠᱟᱱᱟ, ᱡᱷᱟᱲᱜᱨᱟᱢ ᱡᱮᱞᱟ ᱨᱟᱢᱜᱚᱲ ᱰᱤᱮᱞᱮᱰ ᱠᱚᱞᱮᱡᱽ ᱨᱮᱭᱟᱜ ᱵᱤᱱᱤᱰ ᱨᱮ ᱥᱟᱱᱛᱟᱲᱤ ᱥᱟᱛᱟᱢ ᱨᱮᱭᱟᱜ ᱠᱩᱠᱞᱤ ᱥᱟᱠᱟᱢ ᱡᱚᱠᱷᱚᱱ ᱵᱟᱝᱞᱟ ᱟᱨ ᱤᱝᱨᱮᱡᱤ ᱯᱟᱹᱨᱥᱤ ᱛᱮ ᱪᱷᱟᱯᱟ ᱠᱟᱛᱮ ᱯᱟᱹᱴᱷᱩᱣᱟᱹ ᱠᱚᱣᱟᱜ ᱛᱤᱨᱮ ᱮᱢ ᱪᱟᱞ ᱦᱩᱭ ᱟᱠᱟᱱᱟ᱾ আদিবাসী দিবস উপলক্ষে সবাইকে জানাই আমাদের অনেক অনেক জয় জোহার। আমাদের নাগরিকত্ব যেন কেড়ে না নেওয়া হয়। বলছে, বাংলা ভাষা বলে কোনো ভাষাই নেই। প্রত্যেক মানুষের একটা ভাষা আছে। ভাষা তার সম্মান, ভাষা তার গর্ব। মনে রাখতে হবে, আমরা সবাই নাগরিক, আমরাও সব ভাষায় কথা বলি। আর বাংলা ভাষা আমাদের গর্ব, আমাদের মাতৃভাষা। মা বলতে শিখেছি, তোমায় ভুলতে পারি, মাকে ভুলবো না। আমরা চলি সমুদ্র। ᱨᱟᱢᱜᱚᱲ ᱰᱟᱭᱮᱴ ᱡᱷᱟᱲᱜᱨᱟᱢ ᱥᱮᱠᱮᱱᱰ ᱠᱮᱢᱯᱟᱥ ᱥᱟᱱᱛᱟᱞᱤ ᱢᱤᱰᱤᱭᱟᱢ ᱨᱮᱱ ᱥᱟᱱᱟᱢᱟᱱ ᱛᱟᱹᱞᱤᱢᱟᱱ ᱢᱟᱪᱮᱫ ᱢᱟᱪᱮᱛᱟᱹᱱᱤ ᱢᱮᱱᱫᱚ ᱯᱨᱚᱥᱤᱠᱠᱷᱚᱱᱟᱨᱛᱷᱤ ᱠᱟᱱᱟᱞᱮ᱾ ᱛᱮᱦᱮᱧ ᱫᱚ ᱦᱩᱭᱩᱜ ᱠᱟᱱᱟ 12/8/2025᱾ ᱛᱮᱦᱮᱧ ᱫᱚ ᱟᱞᱮᱭᱟᱜ ᱮᱰᱩᱠᱮᱥᱚᱱᱟᱞ ᱥᱴᱟᱰᱤᱡᱽ ᱢᱮᱱᱫᱚ CC02 ᱨᱮᱱᱟᱜ ᱵᱤᱱᱤᱰ ᱛᱟᱦᱮᱸ ᱞᱮᱱ ᱛᱟᱞᱮᱭᱟ᱾ ᱟᱫᱚ ᱚᱱᱟᱨᱮ ᱮᱠᱮᱱ ᱢᱟᱛᱨᱚ ᱤᱝᱞᱤᱥ ᱟᱨ ᱵᱟᱝᱞᱟ ᱤᱭᱟᱹ ᱛᱮᱜᱮ, ᱟᱲᱟᱝ ᱛᱮᱜᱮ ᱤᱭᱟᱹ ᱫᱚ ᱦᱩᱭᱱᱟ, ᱠᱚᱥᱪᱮᱱ ᱯᱮᱯᱟᱨ ᱫᱚ ᱦᱩᱭᱱᱟ, ᱢᱮᱱᱠᱷᱟᱱ ᱚᱱᱟ ᱵᱟᱫ ᱠᱟᱛᱮ ᱦᱚᱸ ᱡᱟᱦᱟᱸ ᱟᱞᱮᱭᱟᱜ ᱡᱟᱦᱟᱸ ᱢᱤᱰᱤᱭᱟᱢ, ᱥᱟᱱᱛᱟᱞᱤ ᱢᱤᱰᱤᱭᱟᱢ, ᱚᱱᱟ ᱫᱚ ᱵᱟᱝ ᱦᱩᱭ ᱠᱟᱱᱟ᱾ ᱟᱫᱚ ᱚᱱᱟ ᱠᱷᱟᱹᱛᱤᱨ ᱛᱮ ᱟᱞᱮ ᱩᱰᱩᱠ ᱠᱟᱱᱟᱞᱮ ᱱᱚᱰᱮ, ᱥᱠᱩᱞ ᱠᱷᱚᱱᱟᱜ, ᱜᱮᱴ ᱠᱷᱚᱱᱟᱜ ᱞᱮ ᱩᱰᱩᱠ ᱠᱟᱱᱟ᱾ ᱟᱨ ᱟᱞᱮ ᱫᱚ ᱱᱚᱣᱟ ᱜᱮ ᱫᱟᱹᱵᱤ ᱡᱮ ᱟᱞᱮ ᱪᱮᱫᱟᱜ ᱵᱟᱝ ᱦᱩᱭ ᱞᱮᱱ ᱛᱟᱞᱮᱭᱟ᱾ ᱱᱚᱣᱟ ᱢᱟᱲᱟᱝ ᱦᱚᱸᱛᱚ ᱮᱢ ᱠᱟᱫᱟ ᱠᱚ ᱵᱤᱱᱤᱰ ᱠᱚ, ᱢᱮᱱᱠᱷᱟᱱ ᱛᱚᱵᱩ ᱨᱮᱦᱚᱸ ᱩᱱ ᱡᱚᱠᱷᱚᱱ ᱫᱚ ᱛᱟᱦᱮᱸ ᱞᱮᱱᱟ, ᱥᱟᱱᱛᱟᱲᱤ ᱢᱤᱰᱤᱭᱟᱢ ᱛᱮ ᱠᱚᱥᱪᱮᱱ ᱛᱟᱦᱮᱸ ᱞᱮᱱᱟ, ᱢᱮᱱᱠᱷᱟᱱ ᱱᱤᱛᱚᱜ ᱫᱚ ᱵᱟᱝ ᱦᱩᱭ ᱠᱟᱱ ᱛᱟᱞᱮᱭᱟ ᱱᱤᱭᱟᱹ ᱵᱟᱨ ᱫᱚ᱾ ᱱᱚᱣᱟ ᱜᱮ ᱛᱟᱞᱮ᱾